ᱯᱳᱭᱞᱳ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱜᱼᱚᱭ ᱡᱟᱥᱴ ᱱᱤᱛᱚᱜ ᱦᱟᱸᱜ ᱡᱟᱹᱯᱤᱫ ᱠᱷᱚᱡ ᱵᱮᱨᱮᱫ ᱦᱩᱭᱱᱟ, ᱢᱮᱱᱫᱚ ᱥᱮᱛᱟᱜ ᱤᱱᱟᱹ 5, 5:30 ᱵᱟᱡᱮ ᱜᱟᱱ ᱦᱩᱭᱱᱟ᱾ ᱵᱮᱨᱮᱫ ᱠᱟᱛᱮᱫ ᱠᱟᱹᱴᱤᱡ ᱦᱟᱸᱜ ᱫᱩᱲᱩᱵ ᱵᱟᱲᱟ ᱦᱩᱭ ᱟᱠᱟᱱᱟ᱾ ᱛᱮᱦᱮᱧ ᱫᱚ ᱢᱤᱫ ᱟᱹᱰᱤ ᱢᱟᱨᱟᱝ ᱠᱟᱹᱢᱤ ᱢᱮᱱᱟᱜᱼᱟ ᱵᱟᱹᱨᱯᱟᱫᱟ ᱥᱮᱫ ᱨᱮ, ᱚᱱᱟ ᱵᱟᱠᱷᱨᱟ ᱜᱮ ᱦᱟᱸᱜ ᱞᱚᱜᱚᱱ ᱧᱚᱜ ᱵᱮᱨᱮᱫ ᱠᱟᱛᱮᱫ ᱦᱟᱸᱜ ᱥᱚᱡᱽ ᱥᱟᱯᱲᱟᱣ ᱦᱩᱭᱩᱜ ᱞᱟᱹᱜᱤᱫᱼᱟ᱾ ᱤᱱᱟᱹ ᱛᱟᱭᱚᱢ ᱦᱟᱸᱜ ᱵᱟᱹᱨᱯᱟᱫᱟ ᱥᱮᱱ ᱥᱮᱱ ᱦᱩᱭᱩᱜᱼᱟ᱾ ᱧᱮᱞᱟᱵᱚᱱ ᱛᱤᱱ ᱨᱮ ᱦᱟᱸᱜ ᱞᱮ ᱥᱮᱱᱚᱜ ᱠᱟᱱᱟ ᱟᱨ ᱪᱮᱫ ᱠᱚ ᱠᱟᱹᱢᱤ ᱦᱮᱱᱟᱜᱼᱟ, ᱡᱚᱛᱚᱱᱟᱜ ᱯᱮ ᱵᱟᱲᱟᱭ ᱫᱟᱲᱮᱭᱟᱜᱼᱟ᱾ ᱢᱤᱫ ᱫᱷᱟᱣ ᱞᱮ ᱚᱰᱚᱠ ᱞᱮᱱ ᱜᱮ ᱚᱲᱟᱜ ᱠᱷᱚᱡ, ᱤᱱᱟᱹ ᱛᱟᱭᱚᱢ ᱦᱟᱸᱜ ᱵᱚᱱ ᱴᱷᱤᱠᱟᱹ ᱫᱟᱲᱮᱭᱟᱜᱼᱟ ᱪᱮᱫ ᱠᱚ ᱠᱟᱹᱢᱤ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱵᱟᱹᱨᱯᱟᱫᱟ ᱵᱟᱡᱟᱨ ᱥᱮᱴᱮᱨ ᱦᱩᱭ ᱟᱠᱟᱱᱟ᱾ ᱟᱨ ᱵᱟᱹᱨᱯᱟᱫᱟ ᱵᱟᱡᱟᱨ ᱥᱮᱴᱮᱨ ᱠᱟᱛᱮ ᱯᱟᱞᱚᱵᱚᱱᱤ ᱜᱩᱞᱟᱹᱭ ᱨᱮ ᱟᱹᱪᱩᱨ ᱦᱩᱭᱱᱟ᱾ ᱟᱹᱪᱩᱨ ᱠᱟᱛᱮ ᱱᱤᱛᱚᱜ ᱫᱚ ᱦᱟᱸᱜ ᱢᱩᱨᱜᱟᱹᱵᱟᱹᱰᱤ ᱜᱩᱞᱟᱹᱭ ᱥᱮᱫ ᱞᱮ ᱥᱮᱱᱚᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛ ᱦᱟᱸᱜ ᱟᱨ ᱠᱤᱪᱷᱩ ᱜᱷᱟᱹᱲᱤᱡ ᱯᱚᱨᱮ ᱦᱟᱸᱜ ᱫᱟᱨᱜᱟᱰᱟᱦᱤ ᱜᱩᱞᱟᱹᱭ ᱥᱮᱴᱮᱨᱚᱜᱼᱟ᱾ ᱟᱨ ᱱᱚᱜᱼᱚᱭ ᱡᱟᱦᱟᱸ ᱞᱮᱠᱟ ᱚᱱᱟ ᱵᱳᱨᱰ ᱨᱮ ᱚᱞ ᱟᱠᱟᱱᱟ ᱫᱟᱨᱜᱟᱰᱟᱦᱤ ᱜᱩᱞᱟᱹᱭ ᱥᱟᱢᱟᱝ ᱥᱮᱫ ᱨᱮ, ᱟᱨ ᱛᱩᱲᱤᱥᱤ ᱪᱟᱹᱣᱨᱟ ᱞᱮᱯᱷᱴ ᱥᱟᱭᱤᱰ, ᱛᱚᱠᱚᱛᱯᱩᱨ ᱨᱟᱭᱤᱴ ᱥᱟᱭᱤᱰ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱱᱚᱜᱼᱚᱭ ᱱᱚᱰᱮ ᱠᱷᱚᱡ ᱫᱚ ᱦᱟᱸᱜ ᱡᱚᱡᱚᱢ ᱯᱟᱥᱴᱟ ᱫᱚ ᱛᱚᱠᱚᱛᱯᱩᱨ ᱪᱟᱞᱟᱣᱮᱱᱟ, ᱟᱨ ᱥᱟᱢᱟᱝ ᱥᱮᱱ ᱫᱚ ᱦᱟᱸᱜ ᱫᱟᱨᱜᱟᱰᱟᱦᱤ ᱜᱩᱞᱟᱹᱭ᱾ ᱟᱨ ᱱᱚᱣᱟ ᱫᱚ ᱦᱟᱸᱜ ᱚᱱᱟ ᱳᱵᱷᱟᱨ ᱵᱨᱤᱡᱽ ᱞᱟᱛᱟᱨ ᱛᱮᱞᱮ ᱥᱮᱱᱚᱜ ᱠᱟᱱᱟ᱾ ᱱᱮᱥᱱᱟᱞ ᱦᱟᱭᱣᱮ ᱢᱤᱫᱴᱮᱱ ᱪᱮᱛᱟᱱ ᱛᱮ ᱪᱟᱞᱟᱣ ᱟᱠᱟᱱᱟ᱾ ᱱᱚᱣᱟ ᱫᱚ ᱦᱟᱸᱜ ᱟᱵᱚ ᱴᱟᱣᱩᱱ ᱵᱷᱤᱛᱤᱨ ᱵᱚᱞᱚ ᱵᱟᱠᱷᱨᱟ ᱱᱚᱣᱟ ᱦᱚᱨ ᱫᱚ ᱞᱟᱛᱟᱨ ᱞᱟᱛᱟᱨ ᱛᱮ, ᱟᱨ ᱪᱮᱛᱟᱱ ᱛᱮ ᱡᱟᱦᱟᱸ ᱚᱱᱮ ᱥᱟᱭᱤᱰ ᱥᱟᱭᱤᱰ ᱛᱮᱯᱮ ᱧᱮᱞᱮᱜᱼᱟ ᱡᱚᱡᱚᱢ ᱯᱟᱥᱴᱟ ᱛᱮ, ᱚᱱᱠᱟ ᱛᱮᱫᱚ ᱪᱮᱛᱟᱱ ᱪᱮᱛᱟᱱ ᱛᱮ ᱯᱩᱨᱟᱹ ᱵᱟᱭᱯᱟᱥ ᱪᱟᱞᱟᱣ ᱟᱠᱟᱱᱟ ᱥᱤᱫᱷᱟᱹ ᱵᱚᱢᱵᱮ ᱪᱚᱠᱚ ᱥᱮᱱ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱟᱸᱜ ᱫᱟᱨᱜᱟᱰᱟᱦᱤ ᱜᱩᱞᱟᱹᱭ ᱞᱮ ᱥᱮᱴᱮᱨᱮᱜᱼᱟ᱾ ᱟᱨ ᱠᱤᱪᱷᱩ ᱜᱷᱟᱹᱲᱤᱡ ᱯᱚᱨᱮ ᱠᱷᱟᱱ ᱜᱮ ᱫᱟᱨᱜᱟᱰᱟᱦᱤ ᱜᱩᱞᱟᱹᱭ ᱠᱷᱚᱡ ᱞᱮᱸᱜᱟ ᱥᱮᱫ ᱫᱚ ᱦᱟᱸᱜ ᱵᱟᱡᱟᱨ ᱥᱮᱱ ᱵᱚᱞᱚᱭᱮᱱᱟ᱾ ᱟᱞᱮ ᱫᱚ ᱦᱟᱸᱜ ᱢᱟᱲᱟᱝ ᱥᱮᱫ ᱜᱮ ᱦᱟᱸᱜ ᱞᱮ ᱥᱮᱱᱚᱜᱼᱟ, ᱢᱩᱨᱜᱟᱹᱵᱟᱹᱰᱤ ᱜᱩᱞᱟᱹᱭ᱾ ᱱᱚᱜᱼᱚᱭ ᱱᱚᱣᱟ ᱪᱷᱚᱠᱚ ᱫᱚ ᱦᱩᱭᱩᱜ ᱠᱟᱱᱟ ᱫᱟᱨᱜᱟᱰᱟᱦᱤ ᱜᱩᱞᱟᱹᱭ᱾ ᱱᱚᱜᱼᱚᱭ ᱡᱟᱦᱟᱸ ᱪᱷᱚᱠᱚ ᱱᱤᱛᱚᱜ ᱯᱮ ᱧᱮᱞᱮᱫ ᱛᱟᱵᱚᱱᱟ, ᱱᱚᱣᱟ ᱫᱚ ᱦᱟᱸᱜ ᱫᱟᱨᱜᱟᱰᱟᱦᱤ ᱜᱩᱞᱟᱹᱭ ᱠᱟᱱᱟ᱾ ᱱᱚᱜᱼᱚᱭ ᱯᱮ ᱧᱮᱞᱮᱫ ᱛᱟᱵᱚᱱᱟ, ᱱᱚᱣᱟ ᱫᱚ ᱫᱟᱨᱜᱟᱰᱟᱦᱤ ᱜᱩᱞᱟᱹᱭ᱾ ᱟᱨ ᱥᱤᱫᱷᱟᱹ ᱜᱮᱞᱮ ᱥᱮᱱᱚᱜ ᱠᱟᱱᱟ, ᱞᱮᱸᱜᱟ ᱥᱮᱫ ᱦᱚᱸ ᱵᱟᱝ ᱥᱮ ᱡᱚᱡᱚᱢ ᱥᱮᱫ ᱦᱚᱸ ᱵᱟᱝ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱢᱤᱫ ᱵᱤᱞᱰᱤᱝ ᱪᱮᱛᱟᱱ ᱨᱤᱧ ᱛᱤᱸᱜᱩ ᱟᱠᱟᱱᱟ᱾ ᱟᱨ ᱞᱟᱛᱟᱨ ᱨᱮ ᱤᱧᱟᱹᱜ ᱜᱟᱹᱰᱤ ᱢᱮᱱᱟᱜ ᱠᱟᱜᱼᱟ᱾ ᱟᱨ ᱱᱚᱰᱮ ᱫᱚ ᱦᱟᱸᱜ, ᱱᱚᱣᱟ ᱨᱩᱢ ᱨᱮᱫᱚ ᱦᱟᱸᱜ ᱥᱚᱧᱡᱩ ᱛᱟᱠᱚ ᱠᱚ ᱛᱟᱦᱮᱱ ᱠᱟᱱᱟ᱾ ᱥᱚᱧᱡᱩ ᱟᱵᱚ ᱠᱮᱢᱨᱟᱢᱮᱱ, ᱡᱟᱦᱟᱸ ᱮᱰᱤᱴᱤᱝ ᱠᱚᱠᱤᱱ ᱠᱚᱨᱟᱣ ᱵᱟᱲᱟᱭᱟ᱾ ᱛᱚ ᱩᱱᱠᱤᱱ ᱜᱮ ᱚᱱᱟ ᱢᱤᱫ ᱯᱨᱚᱡᱮᱠᱴ ᱠᱟᱹᱢᱤ ᱠᱤᱱ ᱦᱟᱛᱟᱣ ᱞᱮᱫᱼᱟ᱾ ᱛᱚ ᱚᱱᱟ ᱵᱟᱠᱷᱨᱟ ᱜᱮ ᱦᱟᱸᱜ ᱠᱟᱹᱢᱤ ᱠᱚ ᱛᱤᱱᱟᱹᱜ ᱢᱟᱲᱟᱝ ᱮᱱᱟ, ᱛᱤᱱᱟᱹᱜ ᱜᱟᱱ ᱦᱩᱭᱱᱟ ᱵᱟᱝ ᱦᱩᱭᱱᱟ, ᱚᱱᱟ ᱠᱚ ᱠᱟᱹᱴᱤᱡ ᱧᱮᱞ ᱧᱚᱜ ᱞᱤᱧ ᱦᱮᱡ ᱟᱠᱟᱱᱟ, ᱪᱮᱠ ᱧᱚᱜ᱾ ᱟᱨ ᱩᱱᱠᱤᱱ ᱦᱟᱸᱜ ᱚᱱᱟ ᱥᱴᱩᱰᱤᱭᱳ ᱵᱷᱤᱛᱤᱨ ᱨᱮ ᱢᱮᱱᱟᱜ ᱠᱤᱱᱟ, ᱟᱹᱠᱤᱱᱟᱜ ᱡᱟᱦᱟᱸ ᱮᱰᱤᱴᱤᱝ ᱥᱴᱩᱰᱤᱭᱳ ᱢᱮᱱᱟᱜᱼᱟ᱾ ᱛᱚ ᱚᱸᱰᱮ ᱜᱮ ᱦᱟᱸᱜ ᱟᱹᱞᱤᱧ ᱱᱚᱛᱮ ᱵᱟᱦᱨᱮ ᱥᱮᱫ ᱞᱤᱧ ᱛᱤᱸᱜᱩ ᱟᱠᱟᱱᱟ, ᱱᱤᱛᱚᱜ ᱦᱟᱸᱜ ᱚᱸᱰᱮ ᱵᱚᱞᱚ ᱦᱩᱭᱩᱜ ᱞᱟᱹᱜᱤᱫ᱾ ᱴᱷᱤᱠ ᱜᱮᱭᱟ, ᱛᱚᱵᱮ ᱚᱸᱰᱮᱱᱟᱜ ᱠᱟᱹᱢᱤ ᱦᱟᱸᱜ ᱵᱚᱱ ᱧᱮᱞ ᱧᱚᱜᱟ᱾ ᱥᱟᱱᱟᱢ ᱠᱚ, ᱱᱩᱭ ᱢᱤᱫᱴᱮᱱ ᱡᱚᱱᱛᱩ ᱯᱮ ᱧᱮᱞᱮ ᱠᱟᱱ ᱛᱟᱵᱚᱱᱟ, ᱱᱩᱜᱼᱩᱭ ᱥᱩᱥᱩᱨ ᱵᱟᱝ, ᱥᱩᱥᱩᱨ ᱵᱟᱝ ᱯᱮ ᱧᱮᱞᱮ ᱠᱟᱱ ᱛᱟᱵᱚᱱᱟ, ᱴᱟᱴᱠᱟ ᱜᱤᱧ ᱵᱚᱞᱚᱭᱮᱱᱟ, ᱯᱩᱨᱟᱹ ᱡᱟᱸᱜᱟ ᱨᱮ ᱛᱩᱲ ᱠᱤᱫᱤᱧᱟᱭ, ᱯᱩᱨᱟᱹ ᱡᱚᱞᱟᱜ ᱠᱟᱱ ᱛᱤᱧᱟ ᱫᱚᱢᱮ ᱡᱳᱨ᱾ ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ, ᱫᱚᱢᱮ ᱡᱳᱨ ᱡᱚᱞᱟᱜ ᱠᱟᱱᱟ ᱜᱟᱛᱮ ᱠᱚ᱾ ᱴᱟᱴᱠᱟ ᱜᱮ ᱵᱟᱹᱧ ᱴᱷᱤᱠᱟᱹᱣᱮᱱᱟ, ᱛᱩᱲ ᱠᱤᱫᱤᱧᱟ ᱡᱟᱸᱜᱟ ᱨᱮ᱾ ᱦᱟᱸᱜ ᱯᱷᱩᱞᱟᱹᱜᱼᱟ ᱪᱮᱫ ᱪᱚᱝ, ᱡᱟᱦᱟᱸ ᱴᱷᱤᱠᱟᱹᱜ ᱠᱟᱱᱟ ᱵᱤᱥ ᱵᱚᱞᱚ ᱟᱠᱟᱱᱟ ᱪᱮᱫ ᱪᱚᱝ, ᱢᱮᱱᱫᱚ ᱩᱱᱠᱩ ᱥᱩᱥᱩᱨ ᱵᱟᱝᱟᱜ ᱵᱤᱥ ᱡᱟᱦᱟᱸ, ᱫᱚᱢᱮ ᱡᱚᱞᱟᱜ ᱠᱟᱱᱟ ᱡᱟᱸᱜᱟ᱾ ᱯᱩᱨᱟᱹᱭ ᱯᱟᱹᱴᱤ ᱠᱤᱫᱤᱧᱟ᱾ ᱱᱚᱜᱼᱚᱭ ᱱᱚᱰᱮᱧ ᱧᱮᱞ ᱦᱚᱪᱚᱭᱮᱫ ᱯᱮ ᱛᱟᱵᱚᱱᱟ, ᱱᱚᱜᱼᱚᱭ ᱱᱚᱰᱮ ᱯᱟᱹᱴᱤ ᱠᱤᱫᱤᱧᱟᱭ, ᱱᱚᱜᱼᱚᱭ ᱱᱚᱰᱮ ᱟᱨᱟᱜ ᱤᱫᱤᱭᱟ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱹᱰᱤ ᱡᱳᱨ ᱡᱚᱞᱟᱜ ᱠᱟᱱᱟ᱾ ᱥᱟᱱᱟᱢ ᱠᱚ ᱱᱤᱛᱚᱜ ᱫᱚ ᱦᱟᱸᱜ ᱥᱴᱩᱰᱤᱭᱳ ᱵᱷᱤᱛᱤᱨ ᱵᱚᱞᱚ ᱟᱠᱟᱱᱟ, ᱟᱹᱠᱤᱱᱟᱜ ᱮᱰᱤᱴᱤᱝ ᱥᱴᱩᱰᱤᱭᱳ ᱵᱷᱤᱛᱤᱨ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱱᱚᱣᱟ ᱫᱚ ᱦᱟᱸᱜ ᱟᱹᱠᱤᱱᱟᱜ ᱮᱰᱤᱴᱤᱝ ᱥᱴᱩᱰᱤᱭᱳ ᱠᱟᱱᱟ᱾ ᱟᱨ ᱱᱚᱰᱮ ᱜᱮ ᱦᱟᱸᱜ ᱵᱷᱤᱰᱤᱭᱳ ᱠᱚ ᱮᱰᱤᱴ ᱠᱟᱹᱢᱤ ᱠᱚ ᱦᱩᱭ ᱵᱟᱲᱟᱜᱼᱟ, ᱟᱨ ᱵᱟᱝ ᱵᱷᱚᱭᱮᱥ ᱳᱵᱷᱟᱨ ᱠᱟᱹᱢᱤ ᱠᱚᱦᱚᱸ ᱢᱤᱫ ᱵᱟᱨ ᱦᱩᱭᱩᱜ ᱜᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱥᱟᱱᱟᱢ ᱠᱚ ᱯᱷᱟᱭᱱᱟᱞᱤ ᱠᱟᱹᱢᱤ ᱪᱟᱵᱟᱭᱮᱱᱟ, ᱟᱨ ᱠᱟᱹᱢᱤ ᱪᱟᱵᱟ ᱠᱟᱛᱮᱫ ᱦᱩᱭᱮᱱ ᱜᱮᱭᱟ, ᱟᱹᱰᱤ ᱜᱟᱱ ᱵᱤᱞᱚᱢᱮᱱ ᱜᱮᱭᱟ, 1 ᱜᱷᱚᱱᱴᱟ ᱜᱟᱱ ᱦᱩᱭᱮᱱ ᱜᱮᱭᱟ᱾ ᱟᱨ ᱱᱤᱛᱚᱜ ᱫᱚ ᱦᱟᱸᱜ ᱵᱟᱡᱟᱨ ᱥᱮᱱ ᱥᱮᱱ ᱦᱩᱭᱩᱜᱼᱟ᱾ ᱵᱟᱡᱟᱨ ᱥᱮᱱ ᱥᱮᱱ ᱦᱩᱭ ᱞᱮᱱ ᱜᱮ, ᱤᱱᱟᱹ ᱛᱟᱭᱚᱢ ᱦᱟᱸᱜ ᱵᱚᱱ ᱧᱮᱞᱟ ᱪᱮᱫ ᱠᱚ ᱪᱤᱠᱟᱹ ᱦᱩᱭᱩᱜ ᱠᱟᱱᱟ᱾ ᱥᱟᱱᱟᱢ ᱠᱚ, ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱢᱩᱨᱜᱟᱹᱵᱟᱰᱤ ᱞᱮ ᱥᱮᱱᱚᱜ ᱠᱟᱱᱟ, ᱢᱮᱱᱫᱚ ᱵᱤᱥᱟᱞ ᱢᱮᱜᱟ ᱢᱟᱨᱴ᱾ ᱚᱸᱰᱮ ᱦᱟᱸᱜ ᱥᱚᱯᱤᱝ ᱢᱚᱞ ᱠᱟᱹᱴᱤᱡ ᱞᱮ ᱵᱚᱞᱚᱱᱟ᱾ ᱚᱸᱰᱮ ᱠᱤᱪᱷᱩ ᱜᱟᱱ ᱡᱤᱱᱤᱥ ᱠᱚ ᱥᱚᱯᱤᱝ ᱵᱟᱲᱟ ᱦᱩᱭᱩᱜᱼᱟ᱾ ᱤᱱᱟᱹ ᱛᱟᱭᱚᱢ ᱦᱟᱸᱜ ᱟᱨᱦᱚᱸ ᱰᱚᱵᱤᱝ ᱠᱟᱹᱢᱤ ᱦᱮᱱᱟᱜᱼᱟ, ᱟᱵᱚ BGM ᱠᱟᱹᱢᱤ, ᱢᱤᱫ ᱟᱞᱵᱚᱢ ᱨᱮᱱᱟᱜ᱾ ᱚᱱᱟ ᱦᱟᱸᱜ DD ᱵᱨᱳ ᱟᱡᱟᱜ ᱥᱴᱩᱰᱤᱭᱳ ᱨᱮ ᱪᱟᱞᱟᱣ ᱠᱟᱛᱮᱫ BGM ᱦᱟᱸᱜ ᱠᱚᱨᱟᱣ ᱦᱩᱭᱩᱜᱼᱟ᱾ ᱛᱚ ᱱᱤᱛᱚᱜ ᱥᱚᱯᱤᱝ ᱵᱟᱲᱟ ᱠᱟᱛᱮᱫ ᱦᱟᱸᱜ ᱨᱩᱣᱟᱹᱲ ᱦᱩᱭᱩᱜᱼᱟ᱾ ᱴᱷᱤᱠ ᱜᱮᱭᱟ, ᱥᱚᱯᱤᱝ ᱢᱚᱞ ᱞᱮ ᱥᱮᱴᱮᱨ ᱞᱮᱱ ᱜᱮ, ᱤᱱᱟᱹ ᱛᱟᱭᱚᱢ ᱦᱟᱸᱜ ᱵᱚᱱ ᱧᱮᱞᱟ᱾ ᱥᱟᱱᱟᱢ ᱠᱚ ᱱᱚᱜᱼᱚᱭ ᱯᱮ ᱧᱮᱞᱮᱫ ᱛᱟᱵᱚᱱᱟ, ᱥᱚᱯᱤᱝ ᱢᱚᱞ ᱞᱮ ᱥᱮᱴᱮᱨ ᱮᱱᱟ᱾ ᱱᱚᱣᱟ ᱫᱚ ᱦᱟᱸᱜ ᱵᱤᱥᱟᱞ ᱢᱮᱜᱟ ᱢᱟᱨᱴ᱾ ᱟᱨ ᱱᱤᱛᱚᱜ ᱦᱟᱸᱜ ᱵᱷᱤᱛᱤᱨ ᱥᱮᱱ ᱞᱮ ᱵᱚᱞᱚᱱ ᱞᱟᱹᱜᱤᱫᱼᱟ, ᱧᱮᱞᱟᱵᱚᱱ᱾ ᱛᱤᱸᱜᱩᱭ ᱢᱮᱥᱮ, ᱛᱤᱸᱜᱩᱭ ᱢᱮᱥᱮ᱾ ᱯᱩᱨᱟᱹ ᱜᱤᱫᱽᱨᱟᱹ ᱞᱮᱠᱟ, ᱜᱤᱫᱽᱨᱟᱹ ᱞᱮᱠᱟ᱾ ᱦᱟᱸᱰᱮ ᱡᱟᱦᱟᱸ ᱞᱮᱠᱟ ᱪᱩᱞᱵᱩᱞᱤ, ᱚᱱᱠᱟ ᱠᱮᱨᱮᱠᱴᱟᱨ ᱫᱚ ᱚᱱᱠᱟ᱾ ᱪᱩᱞᱵᱩᱞᱤ ᱠᱮᱨᱮᱠᱴᱟᱨ᱾ ᱥᱟᱱᱟᱢ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛ ᱮᱱᱟ ᱥᱴᱩᱰᱤᱭᱳ ᱠᱟᱹᱢᱤ ᱞᱮ ᱪᱟᱵᱟ ᱠᱮᱜᱼᱟ, ᱢᱮᱱᱫᱚ ᱵᱷᱚᱭᱮᱥ ᱰᱟᱵᱤᱝ ᱠᱟᱹᱢᱤ ᱪᱟᱵᱟ ᱦᱩᱭᱱᱟ᱾ ᱟᱨ ᱱᱤᱛᱚᱜ ᱦᱟᱸᱜ ᱥᱮᱱ ᱦᱩᱭᱩᱜ ᱠᱟᱱᱟ, ᱚᱲᱟᱜ ᱥᱮᱱ ᱦᱟᱸᱜ ᱨᱩᱣᱟᱹᱲ ᱦᱩᱭᱩᱜ ᱞᱟᱹᱜᱤᱫᱼᱟ᱾ ᱪᱮᱫ ᱪᱤᱠᱟᱹ ᱦᱩᱭᱩᱜᱼᱟ, ᱚᱱᱟ ᱢᱟ ᱦᱟᱸᱜ ᱯᱞᱟᱱ ᱵᱟᱹᱱᱩᱜᱼᱟ᱾ ᱥᱩᱨ ᱨᱮᱯᱮ ᱧᱮᱞᱮ ᱠᱟᱱ ᱛᱟᱵᱚᱱᱟ, ᱱᱩᱭ ᱢᱤᱥᱴᱟᱨ ᱛᱤᱠᱤᱱ ᱠᱤᱱ ᱥᱮᱴᱮᱨ ᱟᱠᱟᱱᱟ᱾ ᱱᱩᱠᱤᱱᱟᱜ ᱵᱷᱚᱭᱮᱥ ᱳᱵᱷᱟᱨ ᱠᱟᱹᱴᱤᱡ ᱛᱟᱦᱮᱸ ᱠᱟᱱᱟ, ᱵᱷᱚᱭᱮᱥ ᱠᱤᱱ ᱮᱢ ᱠᱮᱜᱼᱟ᱾ ᱚᱠᱟ ᱞᱮᱠᱟ ᱵᱷᱚᱭᱮᱥ ᱵᱤᱱ ᱮᱢ ᱠᱮᱜᱼᱟ, ᱢᱟᱥᱮ ᱞᱟᱹᱭ ᱜᱚᱫ ᱵᱤᱱ᱾ ᱮᱢ ᱫᱚᱞᱤᱧ ᱮᱢ ᱠᱮᱜᱼᱟ, ᱟᱫᱚ ᱱᱚᱣᱟ ᱜᱚᱲᱟ ᱠᱟᱱᱴᱟ ᱠᱟᱹᱴᱤᱡ ᱤᱭᱟᱹᱭᱮᱱᱟ, ᱨᱚᱦᱚᱲᱮᱱ ᱛᱤᱧ᱾ ᱨᱚᱦᱚᱲᱮᱱᱟ ᱵᱟ? ᱦᱟᱱᱛᱮ ᱱᱟᱛᱮ ᱠᱟᱹᱴᱤᱡ ᱤᱭᱟᱹᱭᱮᱱᱟ᱾ ᱥᱤᱞᱤᱯ ᱮᱱᱟ᱾ ᱥᱤᱞᱤᱯ ᱮᱱᱟ ᱵᱟ? ᱦᱮᱸ, ᱪᱤᱠᱤ ᱟᱪᱪᱷᱟ᱾ ᱠᱮᱫᱟ᱾ ᱢᱤᱫᱴᱮᱱ ᱰᱟᱭᱞᱚᱜᱽ ᱛᱟᱦᱮᱸ ᱠᱟᱱᱟ, "ᱭᱟ, ᱟᱢ ᱫᱚ ᱚᱠᱟᱛᱮᱢ ᱦᱮᱡ ᱟᱠᱟᱱᱟ?" ᱢᱟᱥᱮ ᱚᱱᱟ ᱰᱟᱭᱞᱚᱜᱽ ᱠᱟᱹᱴᱤᱡ ᱞᱟᱹᱭ ᱜᱚᱫ ᱢᱮ᱾ ᱭᱟ, ᱟᱢ ᱫᱚ ᱚᱠᱟᱛᱮᱢ ᱦᱮᱡ ᱟᱠᱟᱱᱟ? ᱚᱱᱠᱟ ᱫᱚ ᱢᱤᱫ ᱡᱟᱭᱜᱟ ᱞᱮ ᱛᱷᱟᱯᱟ ᱟᱠᱟᱫ ᱵᱟᱠᱷᱟᱱ ᱪᱮᱫ ᱞᱮᱠᱟ? ᱛᱟᱵᱮᱨ ᱟᱛᱮᱫ ᱮᱢ ᱜᱩᱲᱫᱟᱹᱜᱼᱟ᱾ ᱦᱚᱸ᱾ ᱛᱟᱵᱮᱨ ᱟᱛᱮᱫ ᱮᱢ ᱥᱚᱦᱚᱨ ᱥᱮᱱᱚᱜᱼᱟ᱾ ᱦᱚᱸ, ᱯᱩᱨᱟᱹ᱾ ᱦᱳᱭ, ᱚᱱᱮ ᱚᱱᱠᱟ ᱢᱤᱫᱴᱮᱱ ᱰᱟᱭᱞᱚᱜᱽ ᱛᱟᱦᱮᱸ ᱠᱟᱱ ᱛᱟᱹᱠᱤᱱᱟ, ᱟᱹᱰᱤ ᱵᱷᱟᱹᱜᱤ, ᱚᱱᱟ ᱠᱤᱱ ᱠᱚᱨᱟᱣ ᱠᱮᱫᱼᱟ᱾ ᱤᱱᱟᱹ ᱛᱟᱭᱚᱢ ᱟᱹᱞᱤᱧᱟᱜ ᱢᱤᱫ ᱛᱟᱦᱮᱸ ᱠᱟᱱᱟ, "ᱵᱟᱝᱟ ᱜᱚᱢᱠᱮ, ᱵᱟᱝᱟ, ᱟᱞᱚᱵᱤᱱ ᱛᱷᱟᱯᱟᱞᱤᱧᱟ, ᱵᱟᱹᱞᱤᱧ ᱛᱟᱵᱮᱨ ᱫᱟᱲᱮᱭᱟᱜᱼᱟ ᱟᱹᱞᱤᱧ ᱫᱚ, ᱵᱤᱧ ᱫᱚ ᱵᱟᱝ ᱠᱟᱱᱟᱞᱤᱧ᱾" ᱚᱱᱮ ᱚᱱᱠᱟ ᱠᱚ ᱠᱚᱢᱮᱰᱤ ᱯᱮᱴᱟᱨᱱ ᱥᱮᱨᱮᱧ ᱠᱟᱱᱟ ᱦᱟᱸᱜ ᱱᱚᱣᱟ, ᱧᱮᱞᱟᱵᱚᱱ, ᱪᱟᱵᱟ ᱞᱮᱱ ᱜᱮ ᱠᱟᱹᱢᱤ ᱠᱚ ᱦᱟᱸᱜ ᱧᱟᱢ ᱫᱟᱲᱮᱭᱟᱜᱼᱟ ᱵᱚᱱ᱾ ᱴᱷᱤᱠ ᱜᱮᱭᱟ ᱛᱚᱵᱮ᱾ ᱟᱹᱰᱤ ᱥᱩᱨ ᱫᱤᱱ ᱨᱮᱜᱮ ᱦᱤᱡᱩᱜᱼᱟ ᱱᱟᱦᱟᱜ᱾ ᱥᱟᱱᱟᱢ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱦᱟᱸᱜ ᱵᱟᱨᱤᱯᱚᱫᱟ ᱤᱭᱩᱱᱤᱵᱷᱟᱨᱥᱤᱴᱤ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱦᱟᱸᱜ ᱵᱟᱨᱤᱯᱚᱫᱟ ᱨᱮᱱᱟᱜ ᱢᱟᱨᱟᱝ ᱤᱭᱩᱱᱤᱵᱷᱟᱨᱥᱤᱴᱤ᱾ ᱟᱨ ᱱᱚᱰᱮ ᱜᱮ ᱢᱤᱫ ᱯᱨᱳᱜᱨᱟᱢ ᱨᱮ ᱦᱮᱡ ᱦᱩᱭ ᱞᱮᱱᱟ, ᱥᱟᱦᱤᱛᱛᱚ ᱮᱠᱟᱰᱮᱢᱤ ᱯᱨᱳᱜᱨᱟᱢ ᱡᱚᱠᱷᱟ᱾ ᱱᱚᱣᱟ ᱥᱟᱢᱟᱝ ᱥᱮᱫ ᱨᱮ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱛᱮ ᱨᱮ ᱢᱤᱫ ITI college ᱢᱮᱱᱟᱜᱼᱟ, ᱤᱱᱟᱹ ᱛᱟᱭᱚᱢ MPC autonomous college ᱢᱮᱱᱟᱜᱼᱟ᱾ ᱟᱨ ᱱᱚᱛᱮ ᱱᱚᱣᱟ ᱦᱚᱨ ᱛᱮᱞᱮ ᱨᱩᱣᱟᱹᱲ ᱠᱟᱱᱟ᱾ ᱥᱟᱱᱟᱢ ᱠᱚ, ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱱᱚᱰᱮ ᱞᱮ ᱫᱩᱲᱩᱵ ᱟᱠᱟᱱᱟ ᱵᱤᱴᱤ ᱛᱮᱞᱮ ᱟᱨ ᱢᱤᱥᱴᱟᱨ ᱛᱮᱞᱤᱧ ᱞᱤᱧ ᱫᱩᱲᱩᱵ ᱟᱠᱟᱱᱟ᱾ ᱟᱨ ᱱᱚᱣᱟ ᱫᱚ ᱦᱟᱸᱜ ᱢᱤᱫ ᱦᱳᱴᱮᱞ ᱠᱟᱱᱟ᱾ ᱦᱳᱴᱮᱞ ᱨᱮ, ᱱᱚᱣᱟ ᱵᱷᱤᱛᱤᱨ ᱥᱮᱫ ᱨᱮᱫᱚ ᱦᱳᱴᱮᱞ, ᱟᱹᱞᱤᱧ ᱫᱚ ᱵᱟᱦᱨᱮ ᱨᱮᱞᱤᱧ ᱫᱩᱲᱩᱵ ᱟᱠᱟᱱᱟ᱾ ᱟᱨ ᱟᱹᱞᱤᱧ ᱞᱤᱧ ᱡᱚᱢ ᱠᱮᱜᱼᱟ, ᱡᱚᱢ ᱠᱟᱛᱮᱫ ᱦᱟᱸᱜ ᱵᱟᱦᱨᱮ ᱥᱮᱫ ᱞᱤᱧ ᱚᱰᱚᱠ ᱟᱠᱟᱱᱟ᱾ ᱟᱨ ᱵᱷᱤᱛᱤᱨ ᱨᱮ ᱦᱟᱸᱜ ᱵᱤᱴᱤ ᱟᱭᱳ ᱛᱟᱹᱠᱤᱱ ᱠᱤᱱ ᱡᱚᱢᱮᱜᱼᱟ᱾ ᱟᱨ ᱱᱚᱣᱟ ᱡᱟᱭᱜᱟ ᱫᱚ ᱦᱟᱸᱜ ᱟᱵᱚ, ᱱᱚᱣᱟ ᱫᱚ ᱦᱟᱸᱜ ᱟᱵᱚ ᱛᱚᱠᱚᱛᱯᱩᱨ ᱤᱭᱩᱱᱤᱵᱷᱟᱨᱥᱤᱴᱤ ᱨᱳᱰ ᱨᱮ ᱦᱟᱸᱜ ᱯᱟᱲᱟᱜ ᱠᱟᱱᱟ ᱱᱚᱣᱟ ᱦᱳᱴᱮᱞ ᱫᱚ᱾ ᱚᱸᱰᱮ ᱜᱮ ᱦᱟᱸᱜ ᱞᱮ ᱡᱚᱢᱮᱫᱼᱟ᱾ ᱧᱮᱞᱟᱵᱚᱱ ᱦᱟᱸᱜ ᱱᱤᱭᱟᱹ ᱛᱟᱭᱚᱢ ᱚᱠᱟ ᱥᱮᱫ ᱪᱮᱫ ᱠᱚ ᱪᱤᱠᱟᱹ ᱦᱩᱭᱩᱜ ᱠᱟᱱᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱵᱟᱹᱨᱯᱟᱫᱟ ᱵᱟᱡᱟᱨ ᱞᱮ ᱵᱚᱞᱚᱱ ᱠᱟᱱᱟ᱾ ᱟᱨ ᱱᱤᱛ ᱫᱚ ᱦᱟᱸᱜ ᱵᱚᱥ ᱥᱴᱮᱱᱰ ᱞᱮ ᱥᱮᱴᱮᱨ ᱠᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱡᱟᱥᱴ ᱵᱚᱥ ᱥᱴᱮᱱᱰ ᱞᱮ ᱥᱮᱴᱮᱨ ᱠᱟᱜᱼᱟ᱾ ᱟᱨ ᱱᱤᱛᱚᱜ ᱦᱟᱸᱜ ᱵᱚᱥ ᱥᱴᱮᱱᱰ ᱠᱷᱚᱱ ᱦᱟᱸᱜ ᱵᱷᱤᱛᱤᱨ ᱯᱟᱥᱴᱟ ᱞᱮ ᱥᱮᱱᱚᱜᱼᱟ᱾ ᱟᱨ ᱢᱤᱥᱴᱟᱨ ᱛᱤᱠᱤᱱ ᱦᱟᱸᱜ ᱱᱚᱰᱮ ᱠᱤᱱ ᱟᱬᱜᱚᱱᱟ, ᱩᱱᱠᱤᱱ ᱦᱟᱸᱜ ᱚᱲᱟᱜ ᱠᱤᱱ ᱥᱮᱱᱚᱜᱼᱟ᱾ ᱦᱟᱱᱛᱮ ᱠᱷᱩᱱᱴᱟᱹ ᱥᱮᱱ ᱦᱟᱸᱜ, ᱩᱫᱽᱲᱟ ᱠᱷᱩᱱᱴᱟᱹ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱵᱚᱥ ᱥᱴᱮᱱᱰ᱾ ᱱᱚᱣᱟ ᱡᱚᱡᱚᱢ ᱯᱟᱥᱴᱟ ᱨᱮ ᱵᱚᱥ ᱠᱚ ᱛᱤᱸᱜᱩ ᱟᱠᱟᱱᱟ, ᱱᱚᱣᱟ ᱫᱚ ᱦᱟᱸᱜ ᱵᱚᱥ ᱥᱴᱮᱱᱰ ᱠᱟᱱᱟ᱾ ᱥᱟᱱᱟᱢ ᱠᱚ ᱱᱤᱛᱚᱜ ᱱᱚᱜᱼᱚᱭ ᱯᱮ ᱧᱮᱞᱮᱜᱼᱟ, ᱱᱤᱛ ᱫᱚ ᱦᱟᱸᱜ ᱯᱩᱨᱟᱹ ᱵᱟᱡᱟᱨ ᱵᱷᱤᱛᱤᱨ ᱵᱚᱞᱚ ᱦᱩᱭ ᱟᱠᱟᱱᱟ᱾ ᱥᱤᱛᱩᱝ ᱵᱮᱲᱟ ᱠᱟᱱᱟ ᱛᱚ, ᱚᱱᱟ ᱠᱷᱟᱹᱛᱤᱨ ᱫᱚᱠᱟᱱ ᱠᱚ ᱠᱤᱪᱷᱩ ᱜᱟᱱ ᱵᱚᱱᱫ ᱜᱮ ᱢᱮᱱᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱵᱟᱹᱨᱯᱟᱫᱟ ᱵᱟᱡᱟᱨ ᱵᱷᱤᱛᱤᱨ᱾ ᱱᱚᱛᱮ ᱦᱟᱸᱜ ᱨᱚᱠᱥᱤ ᱥᱤᱱᱮᱢᱟ ᱦᱚᱞ ᱥᱮᱫ ᱞᱮ ᱥᱮᱴᱮᱨ ᱟᱠᱟᱱᱟ᱾ ᱥᱟᱱᱟᱢ ᱠᱚ, ᱱᱤᱛᱚᱜ ᱫᱚ ᱚᱲᱟᱜ ᱥᱮᱱ ᱥᱮᱱ ᱦᱩᱭᱩᱜ ᱠᱟᱱᱟ᱾ ᱟᱨ ᱚᱲᱟᱜ ᱥᱮᱱ ᱦᱟᱸᱜ ᱟᱹᱣᱨᱤ ᱞᱮ ᱥᱮᱴᱮᱨᱟ, ᱛᱚ ᱦᱚᱨ ᱨᱮᱜᱮ ᱢᱮᱱᱟᱜ ᱞᱮᱭᱟ᱾ ᱧᱮᱞᱟᱵᱚᱱ ᱛᱤᱱ ᱨᱮᱞᱮ ᱥᱮᱴᱮᱨᱚᱜ ᱠᱟᱱᱟ ᱚᱲᱟᱜ, ᱤᱱᱟᱹ ᱛᱟᱭᱚᱢ ᱦᱟᱸᱜ ᱵᱚᱱ ᱴᱷᱤᱠᱟᱹ ᱫᱟᱲᱮᱭᱟᱜᱼᱟ᱾ ᱱᱚᱜᱼᱚᱭ ᱱᱤᱛ ᱱᱤᱛ ᱜᱮ ᱵᱟᱹᱨᱯᱟᱫᱟ ᱵᱟᱡᱟᱨ ᱠᱷᱚᱱ ᱚᱰᱚᱠ ᱦᱩᱭᱱᱟ᱾ ᱮᱱᱛᱮ ᱨᱮᱦᱚᱸ ᱞᱟᱜᱟᱜ ᱜᱮᱭᱟ ᱦᱟᱸᱜ, ᱛᱟᱞᱟ ᱜᱷᱚᱱᱴᱟ 1 ᱜᱷᱚᱱᱴᱟ ᱜᱟᱱ ᱢᱟ ᱞᱟᱜᱟᱜ ᱜᱮᱭᱟ᱾ ᱴᱷᱤᱠ ᱜᱮᱭᱟ, ᱛᱚᱵᱮ ᱥᱮᱴᱮᱨ ᱞᱮᱱ ᱜᱮᱵᱚᱱ, ᱤᱱᱟᱹ ᱛᱟᱭᱚᱢ ᱦᱟᱸᱜ ᱵᱚᱱ ᱧᱮᱞᱟ ᱛᱤᱱ ᱨᱮᱞᱮ ᱥᱮᱴᱮᱨᱚᱜ ᱠᱟᱱᱟ᱾ ᱛᱚ ᱥᱟᱱᱟᱢ ᱠᱚ, ᱯᱷᱟᱭᱱᱟᱞᱤ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛ ᱮᱱᱟ ᱚᱲᱟᱜ ᱥᱮᱴᱮᱨ ᱦᱩᱭᱩᱜ ᱠᱟᱱᱟ᱾ ᱟᱨ ᱚᱲᱟᱜ ᱥᱮᱴᱮᱨ ᱥᱮᱴᱮᱨ ᱛᱮᱜᱮ ᱱᱟᱥᱮᱱᱟᱜ ᱵᱤᱞᱚᱢ ᱜᱚᱫ ᱮᱱᱟ, 4-5 ᱵᱟᱡᱮ ᱠᱚᱥᱮᱫ ᱦᱩᱭ ᱜᱚᱫ ᱮᱱᱟ᱾ ᱟᱨ ᱦᱚᱨ ᱠᱚᱨᱮ ᱱᱟᱥᱮᱱᱟᱜ ᱛᱤᱸᱜᱩ ᱵᱟᱲᱟ ᱦᱩᱭ ᱞᱮᱱᱟ, ᱚᱱᱟ ᱟᱞᱮ ᱞᱳᱠᱟᱞ ᱵᱟᱡᱟᱨ ᱨᱮ᱾ ᱤᱱᱟᱹ ᱛᱟᱭᱚᱢ ᱚᱲᱟᱜ ᱥᱤᱫᱷᱟᱹ ᱞᱮ ᱥᱮᱴᱮᱨ ᱮᱱᱟ᱾ ᱱᱚᱜᱼᱚᱭ ᱱᱤᱛ ᱮᱱᱟ ᱦᱟᱸᱜ ᱡᱟᱥᱴ ᱟᱬᱜᱚ ᱵᱟᱲᱟ ᱠᱟᱛᱮᱫ ᱚᱲᱟᱜ ᱵᱷᱤᱛᱤᱨ ᱞᱮ ᱵᱚᱞᱚ ᱟᱠᱟᱱᱟ᱾ ᱟᱨ ᱱᱤᱛ ᱫᱚ ᱦᱟᱸᱜ ᱟᱹᱭᱩᱵ ᱤᱫᱤᱭᱮᱱᱟ ᱱᱟᱥᱮ ᱱᱟᱥᱮ᱾ ᱟᱨ ᱱᱚᱣᱟ ᱵᱷᱤᱰᱤᱭᱳ ᱫᱚ ᱟᱫᱚ ᱵᱟᱝ ᱢᱟᱨᱟᱝ ᱦᱩᱭᱩᱜᱼᱟ, ᱱᱚᱰᱮ ᱜᱮ ᱦᱟᱸᱜ ᱞᱮ ᱢᱩᱪᱟᱹᱫᱟ᱾ ᱟᱨ ᱵᱤᱴᱤ ᱦᱚᱸ ᱦᱮᱡ ᱥᱚᱸᱜᱮ ᱜᱩᱲᱫᱟᱹᱣ ᱟᱠᱟᱱᱟᱭ ᱟᱨ ᱨᱚᱲ ᱡᱚᱝᱟᱜ ᱠᱟᱱᱟᱭ, ᱜᱟᱞᱢᱟᱨᱟᱣᱮᱫᱼᱟᱭ᱾ ᱴᱷᱤᱠ ᱜᱮᱭᱟ, ᱵᱤᱴᱤ ᱫᱚ ᱤᱱᱠᱟᱹ ᱜᱮᱵᱚᱱ ᱧᱮᱞᱮᱭᱟ, ᱥᱯᱮᱥᱟᱞ ᱫᱚ ᱵᱟᱵᱚᱱ ᱧᱮᱞᱮᱭᱟ᱾ ᱩᱱᱤ ᱱᱤᱛᱚᱜ ᱮ ᱨᱚᱯᱚᱲ ᱡᱚᱝᱟᱜ ᱠᱟᱱᱟ, ᱱᱤᱛ ᱡᱩᱫᱤ ᱵᱷᱤᱰᱤᱭᱳ ᱚᱱᱛᱮ ᱵᱚᱱ ᱤᱫᱤᱭᱟ, ᱛᱚ ᱩᱱᱤ ᱟᱨᱦᱚᱸ ᱴᱟᱴᱠᱟ ᱜᱮ ᱨᱟᱹᱜᱤᱜᱼᱟᱭ, ᱮᱜᱮᱨ ᱜᱚᱫ ᱠᱟᱜᱼᱟᱭ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱟᱨ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾